ᱟᱵᱚ ᱵᱚᱱ ᱟᱨᱯᱟᱱ ᱠᱮᱫ ᱜᱮᱭᱟ ᱵᱚᱱ, ᱦᱮᱸ? ᱪᱮᱫ ᱫᱚ? ᱟᱨ ᱛᱤᱦᱤᱧ ᱱᱚᱰᱮ ᱦᱮᱡ ᱦᱩᱭ ᱟᱠᱟᱱ ᱫᱷᱟᱱᱵᱟᱫᱽ ᱡᱮᱞᱟ ᱨᱮᱱᱟᱜ ᱱᱟᱣᱟᱰᱤ ᱟᱛᱳ ᱛᱮ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ, ᱱᱚᱰᱮ ᱫᱚ ᱡᱟᱦᱟᱸᱭ ᱟᱵᱚ ᱥᱟᱱᱛᱟᱲ ᱥᱚᱢᱟᱡᱽ ᱨᱮ ᱦᱚᱲ ᱠᱚ ᱜᱚᱡ ᱞᱮᱱᱠᱷᱟᱱ ᱱᱚᱰᱮ ᱫᱚᱠᱚ ᱨᱟᱯᱟᱜ ᱠᱚ ᱛᱟᱦᱮᱱᱟ, ᱥᱚᱢᱥᱟᱱ ᱜᱷᱟᱴ ᱦᱚᱸᱵᱚᱱ ᱢᱮᱱ ᱫᱟᱲᱮᱭᱟᱜᱼᱟ᱾ ᱟᱫᱚ ᱫᱩᱢᱠᱟ ᱠᱷᱚᱱ ᱢᱤᱫᱴᱮᱡ ᱟᱵᱚᱨᱮᱱ ᱭᱩᱣᱟ ᱥᱟᱱᱛᱟᱞᱤ ᱥᱚᱝᱜᱚᱴᱷᱚᱱ ᱨᱮᱱ ᱠᱨᱟᱱᱛᱤᱠᱟᱨᱤ ᱨᱮᱱ ᱚᱫᱷᱭᱚᱠᱥ ᱠᱟᱱᱟ ᱠᱤᱱ, ᱩᱱᱠᱤᱱᱟᱜ ᱩᱯᱨᱩᱢ ᱵᱚᱱ ᱦᱟᱛᱟᱣᱟ᱾ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱡᱚᱛᱚ ᱠᱷᱚᱱ ᱞᱟᱦᱟᱨᱮ ᱧᱮᱧᱮᱞᱤᱭᱟᱹ ᱠᱚ ᱥᱮ ᱡᱟᱛᱮ ᱵᱚᱭᱦᱟ ᱠᱚ ᱡᱚᱛᱚ ᱠᱚᱜᱮ ᱡᱚᱦᱟᱨ, ᱦᱩᱞ ᱡᱚᱦᱟᱨ᱾ ᱟᱹᱞᱤᱧᱟᱜ ᱧᱩᱛᱩᱢ ᱫᱚ ᱢᱩᱠᱮᱥ ᱟᱨᱰᱤᱠᱥ ᱴᱩᱰᱩ, ᱫᱩᱢᱠᱟ ᱠᱷᱚᱱ, ᱥᱟᱱᱛᱟᱞ ᱯᱟᱨᱜᱟᱱᱟ ᱠᱷᱚᱱ᱾ ᱛᱚ ᱱᱚᱜᱼᱚᱭ ᱱᱚᱰᱮ ᱵᱚᱱ ᱦᱮᱡ ᱟᱠᱟᱱᱟ, ᱱᱚᱰᱮ ᱟᱵᱚ ᱵᱚᱱ ᱧᱮᱞ ᱫᱟᱲᱮᱭᱟᱜᱼᱟ, ᱚᱱᱟ ᱠᱚᱨᱮ ᱠᱤᱪᱷᱩ ᱦᱮᱱᱟᱜ ᱠᱚᱣᱟ, ᱫᱤᱠᱩ ᱵᱟᱹᱭᱨᱤ ᱦᱮᱱᱟᱜ ᱟᱠᱟᱫ ᱠᱚᱣᱟ, ᱡᱮ ᱱᱚᱣᱟ ᱡᱟᱭᱜᱟ ᱩᱱᱠᱩ ᱠᱚ ᱵᱟᱣᱩᱱᱰᱟᱨᱤᱭᱮᱫ ᱛᱟᱦᱮᱱᱟ᱾ ᱛᱚ ᱵᱟᱣᱩᱱᱰᱟᱨᱤ ᱞᱮᱫᱟ ᱠᱚ ᱟᱨ ᱚᱱᱟ ᱠᱚ ᱨᱟᱹᱯᱩᱫ ᱟᱠᱟᱫ ᱥᱟᱱᱛᱟᱲ ᱥᱚᱢᱟᱡᱽ ᱨᱮᱱ ᱥᱮ ᱟᱵᱚᱨᱮᱱ ᱤᱭᱟᱹ ᱠᱚᱜᱮ, ᱵᱚᱭᱦᱟ ᱛᱟᱠᱚ ᱜᱮ᱾ ᱟᱫᱚ ᱱᱩᱭ ᱴᱷᱮᱱ ᱵᱟᱲᱟᱭᱟᱵᱚᱱ, ᱱᱚᱛᱮ ᱦᱤᱡᱩᱜ ᱵᱮᱱ ᱞᱟᱦᱟ ᱥᱮᱫ᱾ ᱜᱚᱢᱠᱮ, ᱱᱚᱣᱟ ᱨᱮ ᱟᱵᱚ ᱪᱮᱫ ᱠᱚ ᱦᱩᱭ ᱟᱠᱟᱱ ᱛᱟᱵᱚᱱᱟ, ᱠᱟᱹᱴᱤᱡ ᱞᱟᱹᱭ ᱥᱚᱫᱚᱨ ᱵᱮᱱ᱾ ᱱᱤᱭᱟᱹ ᱨᱮᱫᱚ ᱱᱤᱝᱠᱟ ᱦᱩᱭ ᱠᱟᱱᱟ ᱡᱮ ᱢᱤᱫᱴᱮᱡ ᱴᱤᱠᱮᱴ ᱢᱟᱛᱚ ᱧᱩᱛᱩᱢ ᱛᱮ ᱢᱤᱫᱴᱮᱡ ᱢᱮᱱᱟᱭᱟ, ᱱᱚᱰᱮ ᱨᱮᱱ ᱜᱮ ᱠᱟᱱᱟᱭ, ᱫᱤᱠᱩ ᱠᱟᱱᱟᱭ᱾ ᱟᱫᱚ ᱩᱱᱤ ᱜᱮ ᱱᱤᱭᱟᱹ ᱡᱟᱢᱤᱱ ᱫᱚ ᱠᱟᱵᱽᱡᱟ ᱥᱟᱱᱟᱭᱮ ᱠᱟᱱ ᱛᱟᱦᱮᱱᱟ᱾ ᱟᱫᱚ ᱵᱟᱣᱩᱱᱰᱟᱨᱤ ᱫᱚ ᱵᱟᱣᱩᱱᱰᱟᱨᱤ ᱞᱮᱫ ᱜᱮᱭᱟᱭ ᱟᱨ ᱜᱮᱴ ᱦᱚᱸ ᱞᱟᱜᱟ ᱞᱮᱫ ᱜᱮᱭᱟᱭ᱾ ᱟᱫᱚ ᱟᱞᱮ ᱞᱮ ᱢᱮᱱ ᱠᱮᱫᱟ ᱡᱮ ᱟᱜᱟᱨ ᱡᱩᱫᱤ ᱱᱤᱝᱠᱟ ᱠᱟᱱᱟ ᱛᱚ ᱱᱤᱭᱟᱹ ᱥᱤᱪᱩᱭᱮᱥᱚᱱ ᱨᱮ ᱡᱟᱦᱟᱸᱭ ᱡᱩᱫᱤ ᱵᱟᱹᱲᱤᱡ ᱡᱟᱦᱟᱸ ᱞᱮᱱᱠᱷᱟᱡ ᱛᱚ ᱯᱷᱮᱨ ᱛᱚ ᱵᱚᱦᱩᱛ ᱫᱤᱠᱠᱟᱛ ᱦᱩᱭᱩᱜᱼᱟ, ᱯᱷᱮᱨ ᱩᱱᱤ ᱥᱚᱸᱜᱮ ᱞᱟᱹᱲᱦᱟᱹᱭᱟᱢ ᱥᱮ ᱟᱢ ᱩᱱᱤᱢ ᱵᱟᱭᱮᱭᱟ᱾ ᱛᱚ ᱟᱞᱮ ᱞᱮ ᱢᱮᱱ ᱠᱮᱫᱟ ᱵᱟᱝ, ᱫᱮᱞᱟᱝ ᱵᱚᱱ ᱱᱤᱛ ᱨᱮᱜᱮ ᱵᱚᱱ ᱤᱭᱟᱹ ᱠᱟᱜᱼᱟ ᱱᱤᱭᱟᱹ ᱫᱚ᱾ ᱛᱚ ᱟᱞᱮ ᱥᱚᱵ ᱦᱚᱲ ᱞᱮ ᱦᱮᱡ ᱮᱱᱟ ᱟᱛᱳ ᱨᱮᱱ ᱦᱚᱲ ᱟᱨ ᱚᱱᱟ ᱫᱚᱞᱮ ᱤᱭᱟᱹ ᱠᱟᱫᱟ, ᱨᱟᱹᱯᱩᱫ ᱠᱟᱫᱟᱞᱮ ᱵᱟᱥ᱾ ᱟᱨ ᱛᱷᱟᱱᱟ ᱨᱮᱦᱚᱸ ᱞᱮ ᱮᱢᱟᱫᱮ ᱛᱟᱦᱮᱸ, ᱮᱢ ᱞᱮᱫ ᱜᱮᱭᱟᱞᱮ᱾ ᱪᱮᱫ ᱛᱷᱟᱱᱟ ᱯᱟᱲᱟᱜ ᱠᱟᱱᱟ? ᱱᱤᱭᱟᱹ ᱫᱚ ᱵᱟᱨᱣᱟᱰᱟ ᱛᱷᱟᱱᱟ ᱯᱟᱲᱟᱜ ᱠᱟᱱᱟ᱾ ᱵᱟᱨᱣᱟᱰᱟ᱾ ᱦᱮᱸ᱾ ᱛᱚ ᱚᱸᱰᱮ ᱦᱚᱸ ᱢᱟᱱᱮ ᱟᱵᱮᱫᱚᱱ ᱮᱢ ᱦᱩᱭ ᱞᱮᱱ ᱜᱮᱭᱟ, ᱞᱮᱠᱤᱱ FIR ᱵᱟᱭ ᱦᱩᱭ ᱞᱮᱱᱟ ᱩᱱᱤᱭᱟᱜ ᱧᱩᱛᱩᱢ ᱛᱮ᱾ ᱟᱞᱮ ᱫᱚᱞᱮ ᱢᱮᱱ ᱞᱮᱫᱟ ᱡᱮ ST SC act ᱡᱮ ᱢᱮᱱᱟᱜᱼᱟ, ᱚᱱᱟ ᱛᱷᱨᱩ ᱛᱮ ᱩᱱᱤ ᱥᱮᱫ ᱠᱟᱨᱣᱟᱭ ᱦᱩᱭ ᱪᱟᱹᱦᱤ, ᱯᱟᱨ ᱟᱫᱚ ᱠᱟᱨᱣᱟᱭ ᱵᱟᱭ ᱦᱩᱭ ᱠᱟᱱᱟ ᱱᱤᱛ ᱫᱷᱟᱹᱨᱤᱡ ᱦᱚᱸ᱾ ᱟᱨ DC ᱦᱚᱸᱞᱮ ᱱᱤᱭᱟᱹ ᱢᱮᱴᱟᱨ ᱛᱮᱞᱮ ᱞᱟᱹᱭ ᱤᱫᱤ ᱠᱟᱫ ᱛᱟᱦᱮᱱᱟᱞᱮ, ᱩᱱᱤ ᱴᱷᱮᱡ ᱠᱷᱚᱱ ᱠᱳᱭ ᱵᱟᱭ ᱦᱮᱡ ᱠᱟᱱᱟ᱾ ᱥᱚᱵ SDO, ᱦᱮᱸ, SDO ᱵᱟᱵᱟᱨ ᱫᱚᱢ ᱮᱢ ᱦᱩᱭ ᱠᱟᱱᱟ ᱩᱱᱠᱩ ᱫᱚ ᱥᱚᱵ ᱦᱚᱲ᱾ ᱟᱫᱚ ᱛᱚ ᱱᱚᱜᱼᱚᱭ ᱵᱚᱱ ᱧᱮᱞ ᱠᱮᱫ, ᱱᱩᱠᱤᱱ ᱡᱟᱦᱟᱸ ᱠᱤᱱ ᱞᱟᱹᱭᱮᱫ, ᱥᱚᱵ ᱡᱟᱭᱜᱟ ᱠᱤᱱ ᱪᱟᱞᱟᱣ ᱠᱟᱱᱟ, ᱢᱮᱱᱠᱷᱟᱱ ᱚᱸᱰᱮ ᱠᱷᱚᱱ ᱠᱳᱱᱳ ᱡᱚᱵᱟᱵ ᱜᱮ ᱵᱟᱝ ᱧᱟᱢ ᱠᱟᱱᱟ᱾ ᱛᱚ ᱫᱟᱫᱟ ᱱᱩᱠᱤᱱ ᱠᱤᱱ ᱦᱮᱡ ᱠᱟᱱᱟ, ᱛᱚᱠᱤᱱ, ᱫᱟᱫᱟ, ᱱᱚᱜᱼᱚᱭ ᱵᱚᱱ ᱧᱮᱞᱮᱫ ᱜᱮ, ᱟᱵᱚ ᱱᱚᱣᱟ ᱡᱷᱟᱲᱠᱷᱚᱸᱰ ᱨᱮ ᱟᱹᱰᱤ ᱟᱭᱢᱟ ᱱᱚᱝᱠᱟ ᱚᱛᱛᱟᱪᱟᱨ ᱦᱩᱭᱩᱜ ᱠᱟᱱᱟ, ᱚᱱᱟ ᱦᱚᱸ ᱟᱵᱚ ᱥᱟᱱᱛᱟᱲ ᱥᱟᱞᱟᱜ ᱜᱮ, ᱡᱟᱭᱜᱟ ᱠᱚ ᱨᱮᱡ ᱮᱫ ᱵᱚᱱᱟ ᱥᱮ ᱵᱟᱹᱦᱩ ᱵᱤᱴᱤ ᱦᱚᱸᱠᱚ ᱨᱮᱡ ᱮᱫ ᱵᱚᱱᱟ, ᱥᱚᱵ ᱠᱤᱪᱷᱩ ᱜᱮ᱾ ᱛᱚ ᱞᱟᱦᱟ ᱥᱮᱱ ᱟᱵᱚ ᱠᱟᱹᱢᱤ ᱦᱚᱨᱟ ᱪᱮᱫ ᱞᱮᱠᱟ ᱵᱚᱱ ᱠᱟᱹᱢᱤᱭᱟ? ᱟᱵᱮᱱ ᱢᱤᱫᱴᱮᱱ ᱱᱟᱣᱟ ᱪᱮᱦᱨᱟ ᱭᱩᱣᱟ ᱠᱟᱱᱟ ᱵᱮᱱ, ᱛᱚ ᱡᱟᱦᱟᱸ ᱛᱤᱱᱟᱹᱜ ᱜᱮ ᱥᱤᱵᱩ ᱥᱚᱨᱮᱱ ᱛᱟᱠᱚ ᱠᱚ ᱛᱟᱦᱮᱸ ᱠᱟᱱᱟ, ᱩᱱᱠᱩ ᱫᱚᱠᱚ ᱢᱟᱨᱮᱭᱮᱱᱟ, ᱢᱮᱱᱠᱷᱟᱱ ᱟᱵᱚ ᱱᱤᱛᱚᱜ ᱱᱟᱦᱟᱜ ᱡᱩᱜᱽ ᱨᱮᱱ ᱭᱩᱛᱷ ᱠᱚᱲᱟ ᱟᱵᱚ ᱞᱟᱦᱟᱜ ᱦᱩᱭᱩᱜ ᱛᱟᱵᱚᱱᱟ᱾ ᱛᱚ ᱞᱟᱦᱟ ᱥᱮᱫ ᱪᱮᱫ ᱞᱮᱠᱟ ᱵᱚᱱ ᱠᱟᱹᱢᱤ ᱦᱚᱨᱟ, ᱠᱟᱹᱴᱤᱡ ᱞᱟᱹᱭ ᱥᱚᱫᱚᱨ ᱵᱮᱱ᱾ ᱡᱚᱛᱚ ᱠᱷᱚᱱ ᱞᱟᱦᱟᱨᱮ ᱧᱮᱞ ᱢᱮ, ᱱᱤᱛ ᱦᱟᱸᱜ ᱫᱷᱤᱨᱮ ᱫᱷᱤᱨᱮ ᱪᱮᱫ ᱠᱟᱱᱟ ᱠᱤ ᱦᱚᱲ, ᱥᱟᱥᱚᱱ ᱯᱨᱚᱥᱟᱥᱚᱱ ᱴᱷᱮᱱ ᱦᱚᱸ ᱪᱮᱫ ᱠᱟᱱᱟ ᱠᱤ ᱥᱚᱵ ᱯᱚᱭᱥᱟ ᱛᱮ ᱟᱹᱠᱷᱨᱤᱧᱚᱜ ᱦᱚᱲ ᱠᱟᱱᱟ ᱠᱚ᱾ ᱴᱷᱤᱠ ᱜᱮᱭᱟ, ᱡᱚᱛᱚ ᱦᱚᱲ᱾ ᱟᱨ ᱥᱟᱱᱛᱟᱞ ᱥᱚᱢᱟᱡᱽ ᱫᱚ ᱵᱟᱲᱟᱭ ᱜᱮᱭᱟ, ᱤᱱᱟᱹᱜ ᱟᱵᱚ ᱫᱚ ᱦᱟᱸᱜ ᱚᱱᱟ ᱟᱨᱛᱷᱤᱠ ᱨᱩᱯ ᱛᱮᱫᱚ ᱵᱟᱵᱚᱱ ᱠᱮᱴᱮᱡ ᱟᱠᱟᱱᱟ ᱡᱮ ᱡᱟᱦᱟᱸᱭ ᱫᱚ ᱯᱚᱭᱥᱟ ᱵᱚᱱ ᱮᱢ ᱫᱟᱲᱮᱭᱟᱠᱚ ᱥᱮ ᱡᱟᱦᱟᱸᱭ ᱯᱚᱭᱥᱟ ᱛᱮᱵᱚᱱ ᱦᱟᱛᱟᱣ ᱫᱟᱲᱮᱭᱟᱠᱚ, ᱦᱟᱛᱟᱣ ᱠᱤᱨᱤᱧ ᱟᱹᱠᱷᱨᱤᱧ ᱫᱟᱲᱮᱭᱟᱜᱼᱟ ᱟᱯᱱᱟᱨ ᱤᱭᱟᱹ᱾ ᱛᱚ ᱤᱱᱟᱹᱜ ᱵᱟᱵᱚᱱ ᱠᱮᱯᱮᱵᱚᱞ ᱠᱟᱱᱟ, ᱞᱮᱠᱤᱱ ᱡᱚᱛᱚ ᱠᱷᱚᱱ ᱞᱟᱦᱟᱨᱮ ᱟᱵᱚ ᱴᱷᱮᱱ ᱫᱚ ᱫᱟᱲᱮ ᱢᱮᱱᱟᱜᱼᱟ, ᱴᱷᱤᱠ ᱜᱮᱭᱟ, ᱥᱤᱫᱩ ᱠᱟᱹᱱᱦᱩ ᱨᱮᱱ ᱵᱚᱝᱥᱚᱡᱽ ᱠᱟᱱᱟ ᱵᱚᱱ᱾ ᱛᱚ ᱟᱵᱚ ᱴᱷᱮᱱ ᱡᱮ ᱱᱚᱣᱟ ᱫᱤᱞ ᱫᱟᱲᱮ ᱛᱟᱦᱮᱱ ᱠᱷᱟᱡ ᱵᱟᱝ ᱠᱷᱟᱹᱞᱤ ᱠᱮᱴᱮᱡ ᱟᱛᱮ ᱛᱤᱸᱜᱩ ᱦᱩᱭᱩᱜᱼᱟ᱾ ᱟᱜᱟᱨ ᱤᱱᱟᱹᱜ ᱠᱚᱲᱟ ᱦᱚᱸᱵᱚᱱ ᱩᱰᱩᱠ ᱞᱮᱱᱟ ᱢᱤᱫ ᱟᱛᱳ ᱠᱷᱚᱱ, ᱟᱜᱟᱨ ᱱᱚᱣᱟ ᱟᱛᱳ ᱨᱮᱭᱟᱜ ᱡᱟᱦᱟᱸ ᱡᱮᱥᱮ 16 ᱟᱱᱟ ᱡᱟᱭᱜᱟ ᱠᱟᱱᱟ ᱥᱮ ᱱᱚᱣᱟ ᱟᱛᱳ ᱨᱮᱭᱟᱜ ᱢᱚᱨᱜᱟᱴᱤ ᱠᱟᱱᱟ, ᱱᱚᱣᱟ ᱟᱛᱳ ᱨᱮᱱ ᱜᱮ ᱠᱚᱲᱟ ᱪᱟᱲᱪᱟᱲᱟᱣ ᱛᱮᱵᱚᱱ ᱛᱤᱸᱜᱩᱭᱮᱱᱟ ᱥᱤᱫᱷᱟ, ᱟᱨ ᱢᱩᱠᱟᱵᱞᱟ ᱠᱮ ᱞᱤᱭᱮ, ᱦᱟᱨ ᱮᱠ ᱢᱩᱠᱟᱵᱞᱟ ᱠᱮ ᱞᱤᱭᱮ ᱛᱮᱭᱟᱨᱚᱜ ᱦᱩᱭᱩᱜᱼᱟ, ᱴᱷᱤᱠ ᱜᱮᱭᱟ᱾ अगर भाई भिड़ना पड़े तो भिड़ जाएंगे। यार, बात कब तक नहीं सुनेगा हमारा? कोई भी प्रशासन है, कब तक नहीं सुनेगा? नीचे से नहीं तो ऊपर तक बात करेंगे, ठीक है? जो जनप्रतिनिधि ᱟᱵᱚᱨᱮᱱ ᱱᱚᱰᱮ ᱠᱷᱚᱱ ᱵᱚ ᱪᱤᱱᱦᱟᱹᱣ ᱠᱟᱜ ᱠᱚ, ᱩᱱᱠᱩ ᱮᱠᱫᱚᱢ ᱞᱩᱛᱩᱨ ᱨᱮ ᱨᱚᱲ ᱨᱚᱲ ᱛᱮᱵᱚᱱ ᱟᱹᱲᱤᱥ ᱪᱟᱵᱟ ᱦᱚᱪᱚ ᱠᱚᱣᱟ कि कैसे नहीं कीजिएगा, आने वाला कल आप आइएगा ना, भीख मांगने आइएगा ना मेरे पास वोट का, तो उस समय ताकत दिखाएंगे अपना। अगर आप यहाँ हमारा नहीं सुन रहे तो आने वाला कल में, ठीक है, आप भू माफिया तो कर लीजिए, कितना वोट देगा वो लोग? ᱡᱟᱛᱮ ᱠᱚ ᱠᱟᱢᱟᱣᱮᱫ ᱠᱟᱱ ᱵᱚᱱ, ᱠᱷᱟᱥ ᱠᱟᱨ ᱟᱵᱚ ᱦᱚᱲ ᱤᱭᱟᱹ ᱠᱚ ᱴᱷᱮᱱ, ᱪᱮᱫᱟᱜ ᱪᱚ ᱵᱟᱠᱚ ᱨᱚᱲᱮᱫ ᱛᱟᱵᱚᱱᱟ, ᱟᱹᱰᱤ ᱞᱟᱡᱟ ᱯᱟᱲᱟ ᱟᱨ ᱫᱩᱨᱵᱷᱟᱜᱽᱭᱚᱯᱩᱨᱱᱚ ᱥᱛᱷᱤᱛᱤ ᱠᱟᱱᱟ᱾ ᱟᱵᱚᱨᱮᱱ ᱡᱟᱛᱮ ᱱᱮᱛᱟ ᱠᱚ ᱨᱚᱲ ᱜᱮ ᱵᱟᱠᱚ ᱨᱚᱲᱟ ᱢᱤᱫᱴᱮᱱ ᱡᱤᱱᱤᱥ ᱨᱮᱦᱚᱸ ᱵᱟᱝ᱾ ᱟᱨ ᱡᱩᱢᱤ ᱡᱟᱭᱜᱟ ᱱᱚᱝᱠᱟᱱ ᱡᱤᱱᱤᱥ ᱠᱟᱱᱟ, ᱱᱚᱣᱟ ᱡᱤᱱᱤᱥ ᱫᱚ ᱦᱤᱡᱩᱜ ᱠᱟᱱ ᱥᱚᱢᱚᱭ ᱨᱮ ᱟᱢ ᱴᱷᱮᱱ ᱢᱤᱫ ᱫᱚᱢ ᱪᱟᱵᱟ ᱞᱮᱱᱠᱷᱟᱱ ᱪᱮᱫ ᱮᱢ ᱪᱤᱠᱟᱹᱭᱟ? ᱦᱳᱭ, ᱦᱳᱭ᱾ ᱜᱤᱫᱽᱨᱟᱹ ᱠᱚᱠᱚ ᱰᱷᱮᱨ ᱤᱫᱤᱜ ᱠᱟᱱᱟ, ᱟᱵᱚ ᱱᱤᱛ ᱵᱚᱱ ᱵᱟᱯᱞᱟᱜ ᱴᱷᱮᱱ ᱡᱚᱛᱚ ᱨᱮᱱ ᱵᱟᱨᱭᱟ ᱜᱤᱫᱽᱨᱟᱹ, ᱯᱮᱭᱟ ᱜᱤᱫᱽᱨᱟᱹ ᱠᱟᱛᱮ ᱠᱚ ᱦᱩᱭ ᱤᱫᱤᱜᱼᱟ᱾ ᱡᱩᱢᱤ ᱡᱟᱭᱜᱟ ᱦᱟᱹᱴᱤᱧ ᱤᱫᱤᱭᱟ, ᱠᱟᱹᱴᱤᱡ ᱤᱫᱤᱭᱟ᱾ ᱱᱩᱠᱩ ᱫᱚ ᱟᱵᱚ ᱠᱚᱣᱟᱜ ᱡᱩᱢᱤ ᱡᱟᱭᱜᱟ ᱨᱮ ᱦᱮᱡ ᱠᱟᱛᱮ ᱠᱚ ᱵᱮᱱᱟᱣ ᱤᱫᱤ ᱠᱟᱱᱟ᱾ ᱴᱷᱤᱠ ᱜᱮᱭᱟ, ᱵᱟᱦᱨᱮ ᱨᱮᱦᱚᱸ ᱪᱮᱫᱟᱜ ᱠᱚ ᱦᱤᱡᱩᱜ ᱠᱟᱱᱟ? ᱵᱟᱦᱨᱮ ᱵᱟᱝᱜᱟᱞ ᱠᱷᱚᱱ ᱤᱭᱟᱹ ᱦᱚᱲ, ᱤᱭᱟᱹ ᱵᱤᱦᱟᱨ ᱠᱷᱚᱱ ᱦᱚᱲ ᱠᱚ ᱦᱤᱡᱩᱜ, ᱩᱛᱛᱚᱨ ᱯᱨᱚᱫᱮᱥ ᱠᱷᱚᱱ, ᱵᱟᱦᱨᱮ ᱠᱷᱚᱱ ᱦᱚᱲ ᱠᱚ ᱦᱤᱡᱩᱜ, ᱮᱴᱟᱜ ᱨᱟᱡᱽ ᱪᱤᱠᱟ ᱠᱚ ᱦᱤᱡᱩᱜ ᱠᱟᱱᱟ? आने का सबसे बड़ा मकसद उन लोग को यहाँ जमीन मिल रहा है, चाहे दलालों के द्वारा मिल रहा है, चाहे अपने लोगों द्वारा है, दो चार पैसा या दो चार बोतल के एवज में उन लोग को ᱟᱹᱠᱷᱨᱤᱧ ᱠᱟᱜ ᱠᱷᱟᱱ ᱵᱚᱱ ᱧᱟᱢᱚᱜ ᱠᱟᱱᱟ᱾ ᱡᱮ ᱡᱩᱢᱤ ᱡᱟᱭᱜᱟ ᱜᱮ ᱵᱟᱵᱚᱱ ᱮᱢᱟ ᱠᱚᱣᱟ, क्या करेगा ये लोग? झोपड़ी, क्या बोलते हैं उनको, ᱠᱷᱟᱹᱞᱤ ᱴᱷᱮᱞᱟ ᱨᱮᱜᱮ ᱠᱚ ᱛᱟᱦᱮᱱᱟ᱾ तो इन लोग को जो बाहर से आ रहा, तो हम सीधा ᱤᱧ ᱫᱩᱧ ᱢᱮᱱᱟ, ᱤᱧᱟᱹᱜ ᱩᱱᱠᱩ ᱫᱚ ᱴᱷᱮᱞᱟ ᱦᱟᱹᱵᱤᱡ ᱜᱮᱵᱚᱱ ᱫᱚᱦᱚ ᱠᱚᱢᱟ᱾ ठेला से नहीं बढ़ने देना, या फिर हो सके तो ठेला में भी उन लोग को बोले, देखिए, काम करना, इज्जत से काम कीजिए, साइड में, एकदम बढ़ने ही नहीं देना है। ᱵᱟᱠᱷᱟᱱ ᱚᱱᱮ ᱠᱚ ᱢᱮᱱᱟ, ᱥᱩᱭ ᱞᱮᱠᱟ ᱠᱚ ᱵᱚᱞᱚ ᱟᱨ ᱯᱟᱞ ᱞᱮᱠᱟ ᱠᱚ ᱩᱰᱩᱠᱚᱜᱼᱟ᱾ ᱪᱤᱨ ᱠᱟᱛᱮ᱾ ᱛᱚ ᱱᱚᱣᱟ ᱵᱟᱝ ᱦᱩᱭᱩᱜ ᱫᱚᱨᱠᱟᱨ᱾ ᱮᱠᱫᱚᱢ ᱠᱚᱲᱟ ᱠᱚ ᱴᱟᱱᱟᱴᱟᱱ ᱛᱟᱦᱮᱱ ᱯᱮ, ᱠᱳᱭ ᱵᱷᱤ ᱡᱟᱭᱜᱟ ᱢᱮ ᱮᱠᱫᱚᱢ ᱪᱷᱳᱲᱱᱟ ᱦᱤ ᱱᱟᱦᱤ ᱦᱮ᱾ ᱢᱮᱨᱟ ᱵᱟᱯ ᱠᱟ ᱡᱟᱭᱜᱟ ᱦᱮ, ᱢᱮᱨᱟ ᱵᱟᱯ ᱫᱟᱫᱟ ᱞᱳᱜ ᱡᱟᱢᱤᱱ ᱠᱚ ᱥᱤᱡ ᱠᱮ ᱵᱟᱱᱟᱭᱟ ᱦᱮ, ᱢᱮᱨᱟ ᱯᱩᱨᱵᱚᱡᱽ ᱤᱥᱠᱳ ᱥᱤᱡ ᱠᱮ ᱵᱟᱱᱟᱭᱟ ᱦᱮ, ᱛᱚ ᱛᱩᱢ ᱠᱟᱦᱤ ᱥᱮ ᱵᱷᱤ ᱟᱣ ᱟᱣᱨ ᱭᱟᱦᱟᱸ ᱫᱟᱞᱟᱞᱤ ᱠᱟᱨ, ᱛᱩᱢᱦᱟᱨᱟ ᱱᱟᱦᱤ ᱪᱟᱞᱮᱝᱜᱮ, ᱴᱷᱤᱠ ᱦᱮ᱾ ᱧᱟᱢ ᱠᱚᱣᱟ ᱵᱚᱱ ᱩᱱᱠᱩ ᱫᱚ ᱢᱮᱱᱛᱮ ᱫᱷᱤᱨᱮ ᱫᱷᱤᱨᱮ ᱠᱟᱛᱮ ᱠᱮᱴᱮᱡ ᱛᱮᱵᱚᱱ ᱟᱵᱟᱨ ᱵᱚᱱ ᱦᱩᱭ ᱞᱮᱱᱠᱷᱟᱱ ᱢᱤᱫ ᱢᱤᱫ ᱦᱚᱲ ᱧᱮᱞ ᱧᱮᱞ ᱠᱟᱛᱮ ᱵᱚᱱ ᱧᱮᱞ ᱤᱫᱤ ᱠᱚᱣᱟ ᱢᱤᱫᱴᱮᱱ ᱠᱟᱛᱮ, ᱴᱷᱤᱠ ᱜᱮᱭᱟ᱾ ᱟᱵᱚ ᱞᱟᱲᱠᱟ ᱞᱳᱜ, ᱦᱟᱢ ᱭᱩᱛᱷ ᱯᱮ, ᱦᱟᱢ ᱛᱚ ᱡᱟᱫᱟ ᱵᱚᱞ ᱨᱮ ᱵᱟᱦᱨᱮ ᱥᱮ ᱵᱷᱚᱨᱥᱟ ᱦᱚᱸ ᱵᱟᱹᱧ ᱟᱹᱭᱠᱟᱹᱜ ᱠᱟᱱᱟ᱾ ᱱᱤᱱᱟᱹᱜ ᱵᱷᱨᱚᱥᱴ ᱱᱮᱛᱟ ᱪᱟᱵᱟᱣ ᱠᱟᱱᱟ ᱠᱚ, ᱱᱤᱱᱟᱹᱜ ᱵᱷᱨᱚᱥᱴ ᱯᱚᱫᱟᱫᱷᱤᱠᱟᱨᱤ ᱠᱚ ᱦᱮᱡ ᱪᱟᱵᱟᱣ ᱠᱟᱱᱟ᱾ ᱟᱨ ᱡᱟᱵ ᱛᱟᱠ ᱠᱮᱴᱮᱡ ᱟᱛᱮ ᱟᱵᱚ ᱵᱟᱵᱚᱱ ᱛᱤᱸᱜᱩᱱᱟ, ᱭᱩᱛᱷ ᱵᱟᱵᱚᱱ ᱛᱤᱸᱜᱩᱱᱟ, ᱟᱨ ᱭᱩᱛᱷ ᱵᱟᱵᱚᱱ ᱨᱟᱠᱟᱵᱚᱜᱼᱟ, ᱟᱨ ᱟᱵᱚ ᱥᱚᱢᱟᱡᱽ ᱞᱟᱹᱜᱤᱫ ᱚᱱᱟ ᱮᱠ ᱮᱠ ᱪᱤᱡᱽ ᱨᱮ ᱵᱟᱵᱚᱱ ᱨᱚᱲᱟ, ᱛᱟᱵ ᱛᱟᱠ ᱵᱚᱦᱩᱛ ᱥᱛᱷᱤᱛᱤ ᱟᱹᱵᱤ ᱤᱭᱟᱹ ᱜᱮ ᱛᱟᱵᱚᱱᱟ᱾ ᱟᱪᱪᱷᱟ ᱜᱚᱝᱠᱮ, ᱱᱚᱜᱼᱚᱭ ᱟᱵᱚ ᱢᱟ ᱛᱚ ᱵᱷᱳᱴ ᱮᱢ ᱠᱟᱛᱮ ᱡᱚᱱ ᱯᱨᱚᱛᱤᱱᱤᱫᱷᱤ ᱵᱚᱱ ᱵᱮᱱᱟᱣᱮᱫ ᱠᱚᱣᱟ, ᱟᱵᱚᱨᱮᱱ ᱵᱚᱭᱦᱟ ᱠᱚᱜᱮ ᱥᱮ ᱵᱟᱵᱟ ᱛᱟᱠᱚ ᱜᱮ, ᱠᱟᱠᱟ ᱛᱟᱠᱚ ᱡᱟᱦᱟᱸᱭ ᱜᱮᱠᱚ ᱦᱩᱭᱩᱜ, ᱢᱮᱱᱠᱷᱟᱱ ᱵᱮᱱᱟᱣ ᱵᱟᱵᱚᱱ ᱵᱮᱱᱟᱣᱮᱫ ᱠᱚᱣᱟ, ᱢᱮᱱᱠᱷᱟᱱ ᱩᱱᱠᱩ ᱥᱚᱸᱜᱮ ᱜᱚᱲᱚ ᱥᱚᱯᱚᱦᱚᱫ ᱠᱟᱱᱟ ᱵᱚᱱ᱾ ᱛᱚ ᱱᱩᱠᱩ ᱪᱮᱫ ᱞᱮᱠᱟ ᱠᱟᱛᱮ ᱩᱱᱠᱩ ᱥᱚᱵᱚᱠ ᱵᱚᱱ ᱥᱤᱠᱷᱟᱹᱣ ᱠᱚᱣᱟ? ᱫᱮᱠᱷᱤ, ᱤᱧᱟᱹᱜ ᱥᱟᱯ ᱠᱟᱦᱱᱟ ᱠᱟᱱᱟ, ᱟᱢ ᱱᱚᱰᱮ ᱡᱟᱵ ᱟᱢᱟᱜ ᱡᱩᱢᱤ ᱡᱟᱭᱜᱟ ᱱᱤᱞᱟᱹᱢᱚᱜ ᱠᱟᱱᱟ, ᱛᱚ ᱢᱟᱱᱮ ᱟᱢᱟᱜ ᱢᱤᱫᱴᱮᱱ ᱟᱛᱳ ᱵᱟᱹᱲᱤᱡᱚᱜ ᱠᱟᱱᱟ᱾ ᱦᱳᱭ᱾ ᱟᱛᱳ ᱡᱟᱭᱜᱟ ᱨᱮᱭᱟᱜ ᱡᱟᱭᱜᱟ ᱵᱟᱹᱲᱤᱡ ᱮᱱᱟ, ᱟᱡ ᱮᱴᱟᱜ ᱦᱚᱲ ᱠᱚ ᱦᱟᱛᱟᱣ ᱠᱮᱫᱟ, ᱩᱱᱠᱩ ᱠᱚ ᱥᱚᱵᱚᱞ ᱤᱫᱤᱭᱮᱱᱟ, ᱟᱢᱮᱢ ᱫᱩᱨᱵᱚᱞ ᱤᱫᱤᱭᱮᱱᱟ᱾ ᱛᱚ ᱛᱟᱭᱚᱢ ᱫᱟᱨᱟᱢ ᱟᱢᱟᱜ ᱥᱚᱢᱟᱡᱽ ᱨᱮᱱ ᱦᱚᱲ ᱚᱠᱟ ᱨᱮᱠᱚ ᱪᱟᱞᱟᱜᱼᱟ? ᱡᱟᱭᱜᱟ ᱜᱮ ᱵᱟᱹᱱᱩᱜ ᱛᱟᱠᱚᱣᱟ, ᱜᱤᱫᱽᱨᱟᱹ ᱠᱚ ᱰᱷᱮᱨᱚᱜ ᱠᱚ, ᱚᱠᱟ ᱨᱮᱠᱚ ᱛᱟᱦᱮᱱᱟ? ᱪᱟᱞᱟᱜ ᱟᱠᱚ ᱢᱟᱨᱠᱮᱴ ᱨᱮ, ᱢᱟᱨᱠᱮᱴ ᱥᱮ ᱡᱟᱦᱟᱱᱟᱜ ᱯᱩᱞ ᱠᱚ ᱵᱮᱱᱟᱣ ᱠᱟᱫᱟ, ᱯᱩᱞ ᱞᱟᱛᱟᱨ ᱨᱮ ᱦᱟᱸᱜ ᱠᱚ ᱢᱤᱫᱴᱮᱱ ᱚᱱᱟ, ᱩᱱᱠᱩ ᱜᱩᱞᱜᱩᱞᱤ ᱞᱮᱠᱟ ᱠᱚ ᱛᱟᱦᱮᱱᱟ᱾ ᱱᱚᱰᱮ ᱢᱟ ᱡᱟᱭᱜᱟ ᱵᱟᱹᱱᱩᱜ ᱛᱟᱠᱚᱣᱟ, ᱨᱮᱡ ᱪᱟᱵᱟᱣ ᱟᱠᱟᱱ ᱠᱚ, ᱵᱟᱦᱨᱮ ᱠᱚ ᱦᱮᱡ ᱠᱟᱛᱮ ᱦᱚᱸ ᱱᱚᱰᱮ ᱟᱠᱚᱣᱟᱜ ᱫᱚᱞ ᱵᱚᱞ ᱠᱟᱛᱮ ᱯᱚᱭᱥᱟ ᱮᱢ ᱠᱟᱛᱮ ᱠᱚ ᱱᱚᱰᱮ ᱠᱚ ᱨᱮᱡ ᱮᱫ ᱠᱚᱣᱟ᱾ ᱟᱨ ᱱᱚᱰᱮ ᱩᱱ ᱜᱷᱟᱹᱲᱤᱡ ᱵᱟᱢ ᱨᱚᱲ ᱞᱮᱫᱟ, ᱪᱚᱞᱚ ᱟᱢ ᱱᱮᱛᱟ ᱠᱟᱱᱟᱢ, ᱪᱚᱞᱚᱧ ᱢᱟᱱᱟᱣ ᱠᱮᱫᱟ᱾ ᱟᱞᱮᱨᱮᱱ ᱦᱚᱲ ᱡᱚᱵ ᱠᱚ ᱪᱟᱞᱟᱣ ᱠᱟᱛᱮ ᱱᱚᱰᱮ ᱠᱚ ᱚᱪᱚᱜ ᱮᱱᱟ, ᱡᱚᱵ ᱠᱚ ᱱᱚᱰᱮ ᱠᱷᱚᱱ ᱡᱟᱭᱜᱟ ᱵᱟᱠᱚ ᱧᱟᱢ ᱞᱮᱫ ᱛᱮᱠᱚ ᱩᱴᱩ ᱪᱟᱵᱟᱭᱮᱱᱟ, ᱢᱟᱨᱠᱮᱴ ᱨᱮᱠᱚ ᱪᱟᱞᱟᱣᱱᱟ ᱥᱮ ᱮᱴᱟᱜ ᱥᱮᱫ ᱠᱚ ᱪᱟᱞᱟᱣᱱᱟ᱾ ᱛᱚ ᱟᱢᱟᱜ ᱡᱮ ᱮᱨᱤᱭᱟ ᱠᱟᱱᱟ, ᱮᱨᱤᱭᱟ ᱨᱮ ᱪᱤᱠᱟᱭ ᱵᱟᱯᱞᱟᱜᱼᱟ? ᱚᱠᱟᱨᱮ ᱵᱟᱯᱞᱟ ᱠᱟᱛᱮ ᱚᱠᱟᱨᱮ ᱫᱚᱦᱚᱭᱮᱭᱟ? ᱜᱩᱞᱜᱩᱞᱤᱭᱟᱹ ᱞᱮᱠᱟᱭ ᱛᱟᱦᱮᱱᱟ᱾ ᱟᱨ ᱜᱩᱞᱜᱩᱞᱤᱭᱟᱹ ᱞᱮᱠᱟ ᱛᱟᱦᱮᱱ ᱠᱷᱟᱱ ᱪᱮᱫ, ᱟᱫᱷᱟᱨ ᱠᱟᱨᱰ, ᱵᱷᱳᱴᱟᱨ ᱠᱟᱨᱰ ᱵᱟᱱᱟᱭ, ᱛᱚ ᱜᱷᱩᱢᱛᱮ ᱨᱮᱦᱮᱜᱟ᱾ ᱛᱤᱦᱤᱧ ᱱᱚᱰᱮ, ᱜᱟᱯᱟ ᱱᱟᱰᱮ, ᱢᱮᱭᱟᱝ ᱦᱟᱸᱰᱮ, ᱟᱹᱪᱩᱨ ᱨᱮᱠᱚ ᱛᱟᱦᱮᱱᱟ᱾ ᱟᱵᱚ ᱦᱚᱲ ᱦᱚᱯᱚᱱ ᱡᱩᱫᱤ ᱱᱚᱣᱟ ᱥᱛᱷᱤᱛᱤ ᱨᱮᱵᱚᱱ ᱪᱟᱞᱟᱣᱱᱟ, ᱟᱢ ᱚᱠᱚᱭ ᱵᱷᱳᱴ ᱮᱢᱟ? ᱫᱤᱠᱩ ᱫᱚᱧ ᱞᱟᱹᱭᱟᱢ ᱠᱟᱱᱟ, ᱠᱟᱥᱟᱢ ᱛᱮ ᱛᱤᱥ ᱦᱚᱸ ᱵᱟᱝ ᱵᱷᱳᱴ ᱮᱢᱟᱭ᱾ ᱟᱢ ᱴᱷᱮᱱ ᱱᱤᱛ ᱱᱮᱛᱟ ᱢᱮᱱᱟᱢᱟ, ᱟᱢ ᱱᱤᱛ ᱞᱟᱹᱴᱩ ᱞᱟᱹᱴᱩ ᱢᱚᱱᱛᱨᱤ ᱠᱟᱱᱟᱢ, ᱟᱢ ᱱᱤᱛ ᱞᱟᱹᱴᱩ ᱯᱚᱫᱽ ᱨᱮ ᱢᱮᱱᱟᱢᱟ, ᱚᱱᱟᱛᱮ ᱟᱢ ᱥᱚᱸᱜᱮ ᱢᱮᱱᱟᱭᱟ᱾ ᱡᱟᱦᱟᱸ ᱛᱤᱥ ᱱᱚᱣᱟ ᱪᱟᱵᱟᱭᱮᱱ ᱛᱟᱢᱟ, ᱡᱟᱦᱟᱸ ᱛᱤᱥ ᱟᱢᱨᱮᱱ ᱥᱚᱢᱟᱡᱽ ᱨᱮᱱ ᱦᱚᱲ ᱟᱢ ᱥᱮᱫ ᱠᱚ ᱵᱤᱠᱷᱨᱟᱹᱣ ᱪᱟᱵᱟᱭᱮᱱᱟ, ᱵᱤᱠᱷᱨᱟᱹᱜ ᱜᱮᱭᱟ ᱠᱚ, ᱡᱩᱢᱤ ᱡᱟᱭᱜᱟ ᱜᱮ ᱵᱟᱹᱱᱩᱜ ᱠᱷᱟᱱ ᱪᱮᱫ ᱪᱤᱠᱟᱹᱭᱟ? ᱦᱚᱭ ᱨᱮᱫᱚ ᱵᱟᱠᱚ ᱛᱟᱦᱮᱱᱟ ᱚᱠᱚᱭ ᱦᱚᱲ᱾ ᱡᱩᱢᱤ ᱡᱟᱭᱜᱟ ᱫᱚᱨᱠᱟᱨ ᱜᱮ, ᱚᱸᱰᱮ ᱠᱷᱚᱡ ᱜᱮᱠᱚ ᱮᱦᱚᱵ ᱮᱫᱟ᱾ ᱪᱟᱥᱵᱟᱥ ᱢᱮᱱᱟᱜᱼᱟ, ᱟᱵᱚᱣᱟᱜ ᱛᱟᱦᱮᱱ ᱢᱮᱱᱟᱜᱼᱟ, ᱴᱷᱤᱠ ᱜᱮᱭᱟ, ᱡᱚᱱᱚᱢ ᱢᱮᱱᱟᱜᱼᱟ, ᱪᱮᱫ ᱢᱮᱱᱟᱜᱼᱟ, ᱡᱚᱛᱚᱱᱟᱜ ᱜᱮ ᱡᱩᱢᱤ ᱨᱮᱜᱮ ᱵᱚᱱ ᱤᱭᱟᱹᱭᱮᱫᱟ ᱟᱵᱚ ᱡᱚᱛᱚ᱾ ᱛᱚ ᱱᱚᱣᱟ ᱜᱮ ᱵᱟᱝ ᱛᱟᱦᱮᱱ ᱠᱷᱟᱱ ᱦᱚᱲ ᱵᱟᱠᱚ ᱛᱟᱦᱮᱱᱟ, ᱦᱚᱲ ᱵᱟᱠᱚ ᱛᱟᱦᱮᱱ ᱠᱷᱟᱱ ᱚᱠᱚᱭ ᱵᱷᱳᱴ ᱮᱢᱟ? ᱟᱨ ᱡᱮᱭᱥᱮ ᱵᱟᱠᱚ ᱵᱷᱳᱴ ᱮᱢᱟ, ᱞᱟᱹᱭᱟᱢ ᱠᱟᱹᱱᱟᱹᱧ, ᱥᱮᱛᱟ ᱦᱚᱸ ᱵᱟᱠᱚ ᱩᱱᱫᱚ ᱠᱚ ᱫᱷᱮᱭᱟᱱ ᱢᱮᱭᱟ, ᱴᱷᱤᱠ ᱜᱮᱭᱟ᱾ ᱫᱤᱠᱩ ᱢᱟ ᱡᱩᱫᱟᱹ ᱠᱟᱛᱷᱟ ᱠᱟᱱ ᱠᱚ᱾ ᱟᱪᱪᱷᱟ ᱜᱚᱝᱠᱮ, ᱢᱤᱫᱴᱮᱡ ᱵᱤᱡᱮᱯᱤ ᱨᱮᱱ ᱱᱮᱛᱟ ᱠᱟᱱ ᱛᱟᱵᱚᱱᱟ, ᱡᱟᱦᱟᱸ ᱫᱚ ᱥᱩᱨᱚᱡᱽ ᱢᱚᱱᱰᱚᱞ ᱠᱚ ᱢᱮᱛᱟᱭᱟ, ᱩᱱᱠᱤᱱ ᱠᱤᱱ ᱢᱮᱱ ᱮᱫᱟ ᱡᱮ ᱟᱵᱚ ᱟᱹᱫᱤᱵᱟᱹᱥᱤ ᱫᱚ ᱟᱵᱚ ᱫᱚ ᱚᱥᱴᱨᱮᱞᱤᱭᱟ ᱠᱷᱚᱱ ᱵᱚᱱ ᱦᱮᱡ ᱟᱠᱟᱱᱟ, ᱴᱷᱤᱠ ᱜᱮᱭᱟ᱾ ᱚᱱᱟᱨᱮ ᱯᱟᱨᱴᱤ ᱦᱤᱥᱟᱹᱵ ᱛᱮᱫᱚ ᱵᱟᱭ ᱢᱮᱱ ᱠᱟᱜ ᱛᱟᱵᱮᱱᱟ, ᱡᱟᱦᱟᱸ ᱛᱤᱱᱟᱹᱜ ᱟᱹᱫᱤᱵᱟᱹᱥᱤ ᱱᱮᱛᱟ ᱦᱮᱱᱟᱜ ᱠᱚᱣᱟ ᱡᱚᱛᱚ ᱠᱚ ᱢᱮᱱ ᱫᱟᱠᱚ ᱩᱱᱠᱩ ᱫᱚ ᱡᱟᱭᱜᱟ ᱠᱚ ᱟᱹᱠᱷᱨᱤᱧᱮᱫ ᱠᱟᱱᱟ, ᱴᱷᱤᱠ ᱜᱮᱭᱟ ᱥᱮ᱾ ᱟᱨ ᱯᱟᱨᱴᱤ ᱵᱤᱥᱮᱥ ᱫᱚ ᱵᱟᱭ ᱢᱮᱱ ᱠᱟᱫ ᱛᱟᱵᱮᱱᱟ, ᱡᱟᱦᱟᱸ ᱛᱤᱱᱟᱹᱜ ᱟᱹᱫᱤᱵᱟᱹᱥᱤ ᱱᱮᱛᱟ ᱦᱮᱱᱟᱜ ᱠᱚᱣᱟ, ᱥᱚᱵ ᱠᱷᱟᱹᱞᱤ ᱞᱩᱴᱱᱮ ᱠᱟ ᱠᱟᱢ ᱠᱟᱨ ᱨᱟᱦᱟ, ᱴᱷᱤᱠ, ᱠᱚᱭᱞᱟ ᱠᱚ ᱟᱹᱠᱷᱨᱤᱧ ᱦᱚᱪᱚᱭᱮᱫᱟ, ᱦᱮᱸ, ᱩᱵᱨᱚᱠ ᱦᱮᱱᱟᱜ ᱚᱱᱟ ᱠᱚ ᱟᱹᱠᱷᱨᱤᱧ ᱦᱚᱪᱚᱭᱮᱫᱟ᱾ ᱛᱚ ᱱᱚᱣᱟ ᱵᱟᱠᱷᱨᱟ ᱛᱮ ᱟᱵᱮᱱ ᱪᱮᱫ ᱵᱮᱱ ᱢᱮᱱᱟ? ᱤᱥᱠᱟ ᱛᱚ ᱡᱳᱨᱫᱟᱨ ᱵᱤᱨᱳᱫᱷ ᱦᱩᱣᱟ ᱦᱮ᱾ ᱟᱞᱮ ᱱᱚᱰᱮ ᱯᱷᱟᱛᱮᱯᱩᱨ ᱨᱮᱦᱚᱸ ᱞᱮ ᱤᱭᱟᱹ ᱞᱮᱫᱟ, ᱟᱨ ᱦᱟᱸᱰᱮ ᱴᱩᱱᱰᱟ ᱛᱷᱟᱱᱟ ᱫᱮᱣᱜᱷᱚᱨ ᱨᱮᱦᱚᱸ ᱱᱚᱣᱟ ᱨᱮᱭᱟᱜ ᱤᱭᱟᱹ ᱞᱮ ᱤᱭᱟᱹ ᱠᱮᱫᱟ, ᱠᱮᱥ ᱞᱮ ᱫᱟᱨᱡᱽ ᱠᱟᱫᱟ᱾ ᱟᱨᱦᱚᱸ ᱱᱤᱛ ᱟᱭᱢᱟ ᱠᱚᱨᱮ ᱠᱷᱚᱱ ᱠᱚ ᱠᱚᱲᱟ ᱠᱚ ᱯᱷᱳᱱ ᱠᱟᱫᱟ, ᱚᱸᱰᱮ ᱠᱷᱚᱱ ᱠᱚ ᱠᱮᱥ ᱠᱚ ᱫᱟᱨᱡᱽ ᱠᱮᱫᱟ᱾ ᱞᱮᱠᱤᱱ ᱢᱤᱫᱴᱮᱱ ᱪᱤᱡᱽ ᱤᱧ ᱧᱮᱞ ᱮᱫᱟ, ᱟᱪᱪᱷᱟ, ᱪᱮᱫ ᱱᱚᱣᱟ ᱨᱮ ᱪᱮᱫᱟᱜ ᱵᱚᱞᱮ, ᱴᱷᱤᱠ ᱦᱮ, ᱪᱚᱞᱤᱭᱮ, ᱭᱩᱛᱷ ᱠᱚ ᱛᱚ ᱵᱟᱲᱷᱱᱟ ᱦᱤ ᱪᱟᱦᱤᱭᱮ᱾ ᱦᱟᱢ ᱞᱳᱜ ᱡᱚ ᱥᱳᱪ ᱯᱟ ᱨᱟᱦᱮ ᱦᱮ, ᱱᱟᱭᱟ ᱫᱩᱨᱜᱟᱢᱤ ᱥᱳᱪ ᱫᱮᱠᱷ ᱨᱟᱦᱮ ᱦᱮ, ᱫᱩᱨᱫᱨᱤᱥᱴᱤ ᱦᱮ, ᱟᱵᱚ ᱵᱚᱱ ᱧᱮᱞ ᱧᱟᱢ ᱮᱫᱟ ᱦᱤᱡᱩᱜ ᱠᱟᱱ 20 ᱥᱟᱞ, 30 ᱥᱟᱞ ᱵᱟᱫ ᱥᱚᱢᱟᱡᱽ ᱪᱮᱫ ᱥᱛᱷᱤᱛᱤ ᱨᱮ ᱪᱟᱞᱟᱜᱼᱟ, ᱟᱵᱚ ᱵᱚᱱ ᱨᱚᱲ ᱮᱫᱟ, ᱱᱚᱣᱟ ᱨᱮ ᱠᱞᱤᱭᱟᱨ ᱛᱮᱵᱚᱱ ᱨᱚᱲ ᱮᱫᱟ᱾ ᱞᱮᱠᱤᱱ ᱩᱱᱠᱩ ᱱᱮᱛᱟ ᱡᱟᱦᱟᱸᱭ ᱫᱚ ᱟᱹᱫᱤᱵᱟᱹᱥᱤ ᱵᱟᱨᱮ ᱛᱮ ᱨᱚᱲ ᱠᱮᱫᱟ, ᱟᱹᱫᱤᱵᱟᱹᱥᱤ ᱥᱟᱢᱩᱦ ᱵᱟᱨᱮ ᱛᱮ ᱨᱚᱲ ᱠᱮᱫᱟ, ᱟᱹᱫᱤᱵᱟᱹᱥᱤ ᱥᱚᱢᱟᱡᱽ ᱵᱟᱨᱮ ᱛᱮ ᱨᱚᱲ ᱠᱮᱫᱟ, ᱠᱚᱢ ᱵᱟᱨᱮ ᱛᱮ ᱨᱚᱲ ᱠᱮᱫᱟ, ᱞᱮᱠᱤᱱ ᱟᱵᱚᱨᱮᱱ ᱥᱚᱢᱟᱡᱽ ᱨᱮᱱ ᱱᱮᱛᱟ ᱠᱚ ᱨᱚᱲ ᱵᱟᱲᱟ ᱞᱮᱫᱟ, ᱢᱤᱫᱴᱮᱱ ᱦᱚᱸ ᱢᱮᱱ ᱞᱮᱫ ᱠᱚ ᱯᱚᱠᱥ ᱨᱮ? ᱪᱚᱞᱤᱭᱮ, ᱦᱮᱢᱚᱱᱛ ᱥᱚᱨᱮᱱ ᱠᱤ ᱵᱟᱛ ᱠᱟᱨᱛᱮ, ᱦᱮᱢᱚᱱᱛ ᱫᱟᱫᱟ ᱡᱮᱥᱮ ᱠᱚ ᱨᱚᱲ ᱠᱮᱫᱮᱭᱟ, ᱜᱚᱴᱟ ᱡᱟᱭᱜᱟ ᱠᱷᱚᱡ, ᱜᱚᱴᱟ ᱛᱷᱟᱱᱟ ᱪᱷᱮᱛᱨᱚ ᱠᱷᱚᱡ, ᱚᱸᱰᱮ ᱠᱷᱚᱡ ᱫᱟᱨᱡᱽ ᱦᱩᱭᱱᱟ ᱠᱮᱥ ᱥᱩᱫᱷᱤᱨ ᱪᱳᱣᱫᱷᱩᱨᱤ ᱯᱚᱠᱥ ᱨᱮ᱾ ᱞᱮᱠᱤᱱ ᱚᱱᱟ ᱨᱮᱜᱮ ᱫᱤᱠᱩ ᱪᱮᱫᱟᱜ ᱵᱟᱠᱚ ᱨᱚᱲ ᱞᱮᱫᱟ? ᱢᱟᱱᱮ ᱩᱱᱠᱩ ᱫᱚ ᱫᱤᱠᱩ ᱦᱚᱸ ᱧᱮᱞ ᱠᱚᱢ, ᱡᱟᱦᱟᱸᱭ JMM ᱨᱮᱱ ᱠᱟᱱᱟ ᱠᱚ, ᱩᱱᱠᱩ ᱫᱤᱠᱩ ᱪᱮᱫᱟᱜ ᱵᱟᱠᱚ ᱨᱚᱲ ᱞᱮᱫᱟ? ᱠᱟᱭᱴᱟ ᱦᱚᱸ ᱢᱟᱛᱚ ᱢᱤᱫᱴᱮᱱ ᱫᱤᱠᱩ ᱦᱚᱸ ᱯᱮ ᱧᱮᱞ ᱠᱟᱜ ᱠᱚᱣᱟ ᱱᱚᱣᱟ ᱨᱮ ᱵᱤᱨᱳᱫᱷ ᱫᱟᱨᱡᱽ? ᱵᱟᱝ᱾ ᱡᱟᱦᱟᱸ ᱡᱟᱭᱜᱟ ᱨᱮᱵᱚᱱ ᱫᱟᱨᱡᱽ ᱠᱟᱫᱟ ᱤᱭᱟᱹ ᱠᱚ, ᱡᱟᱦᱟᱸ ᱡᱟᱦᱟᱸ ᱛᱷᱟᱱᱟ ᱨᱮᱵᱚᱱ ᱥᱮᱱ ᱠᱟᱱᱟ, ᱮᱠᱮᱱ ᱦᱚᱲ ᱦᱚᱯᱚᱱ ᱢᱮᱱᱟᱜ ᱵᱚᱱᱟ, ᱮᱠᱮᱱ ᱦᱚᱲ ᱦᱚᱯᱚᱱ᱾ ᱛᱚ ᱦᱮᱢᱚᱱᱛᱚ ᱠᱚ ᱵᱷᱤ ᱥᱚᱢᱚᱡᱷᱱᱟ ᱪᱟᱦᱤᱭᱮ᱾ ᱢᱚᱛᱞᱚᱵ ᱩᱱᱠᱩ ᱧᱮᱞ ᱢᱮ, ᱟᱠᱚᱨᱮᱱ ᱡᱟᱹᱛ, ᱥᱤᱨᱯ ᱡᱟᱹᱛ, ᱥᱩᱫᱷᱤᱨ ᱪᱳᱣᱫᱷᱩᱨᱤ ᱠᱚ ᱠᱟᱱᱟ, ᱫᱤᱠᱩ ᱠᱟᱱᱟᱭ᱾ ᱟᱨ ᱩᱱᱠᱩ ᱫᱤᱠᱩ ᱢᱮᱱᱟᱭ ᱛᱮ ᱩᱱᱤ ᱦᱮᱢᱚᱱᱛ ᱥᱚᱨᱮᱱ, ᱡᱟᱦᱟᱸᱭ ᱫᱚ ᱩᱱᱤᱭᱟᱜ ᱯᱟᱨᱴᱤ, ᱦᱮᱢᱚᱱᱛ ᱥᱚᱨᱮᱱ ᱥᱟᱶᱛᱮ ᱛᱤᱱᱟᱹᱜ ᱫᱤᱠᱩ ᱠᱚ ᱛᱟᱦᱮᱱ ᱠᱟᱱ, ᱡᱮᱱᱚ ᱠᱚ ᱫᱟᱫᱟ ᱥᱟᱶ ᱛᱮᱠᱚ ᱛᱟᱞᱟ ᱛᱮᱠᱚ ᱡᱟᱸᱜᱟ ᱠᱚ ᱡᱚᱴᱮᱫ ᱵᱟᱲᱟᱭᱮᱫ ᱛᱟᱭ, ᱢᱟᱞᱟ ᱠᱚ ᱦᱚᱨᱚᱜ ᱵᱟᱲᱟᱭᱮᱫᱮ ᱠᱟᱱ, ᱩᱫᱩᱜᱚᱜ ᱠᱟᱱ ᱠᱚ, ᱩᱱᱤᱭᱟᱜ ᱯᱚᱭᱥᱟ ᱛᱮᱠᱚ ᱦᱟᱨᱟᱜ ᱠᱟᱱ, ᱩᱱᱤᱭᱟᱜ ᱯᱚᱭᱥᱟ ᱞᱩᱴᱟᱹᱣ ᱠᱟᱛᱮ ᱞᱟᱹᱴᱩ ᱞᱟᱹᱴᱩ ᱠᱚ ᱚᱲᱟᱜ ᱫᱟᱠᱚ, ᱵᱤᱞᱰᱤᱝ ᱫᱟᱠᱚ᱾ कोई नहीं बोला उसके बीच में कि चलिए हेमंत सोरेन हमारा आदमी है, हमारा मुख्यमंत्री है, उसको गलत बोला है तो मतलब हम लोग को भी गलत लगा है। ᱛᱚ ᱢᱤᱫᱴᱮᱱ ᱦᱚᱲ ᱦᱚᱸ ᱚᱱᱟ ᱨᱮ ᱵᱟᱠᱚ ᱩᱰᱩᱠ ᱞᱮᱱᱟ ᱫᱤᱠᱩ ᱠᱚᱫᱚ, ᱮᱠᱮᱱ ᱦᱚᱲ ᱠᱚᱲᱟ ᱵᱚᱱ ᱤᱭᱟᱹᱣ ᱠᱟᱱᱟ᱾ ᱛᱚ ᱱᱚᱣᱟ ᱨᱮ ᱢᱮᱱᱟᱹᱧ ᱠᱤ ᱦᱚᱲ ᱦᱚᱸ ᱟᱯᱱᱟᱨ ᱨᱮᱱ ᱱᱮᱛᱟ ᱠᱚᱦᱚᱸ ᱵᱩᱡᱽ ᱫᱚᱨᱠᱟᱨ ᱠᱤ ᱠᱚᱱ ᱟᱯᱱᱟ ᱦᱮ ᱠᱚᱱ ᱯᱟᱨᱟᱭᱟ ᱦᱮ, ᱯᱟᱦᱪᱟᱱᱤᱭᱟ ᱥᱤᱠᱷᱤᱭᱮ, ᱯᱟᱦᱪᱟᱱᱱᱟ ᱥᱤᱠᱷᱤᱭᱮ᱾ ᱱᱤᱛ ᱵᱟᱵᱚᱱ ᱵᱩᱡᱽ ᱫᱟᱲᱮᱭᱟᱜ ᱠᱚᱣᱟ, ᱦᱤᱡᱩᱜ ᱠᱟᱱ ᱫᱤᱱ ᱨᱮᱵᱚᱱ ᱱᱤᱞᱟᱹᱢ ᱪᱟᱵᱟᱜ ᱟᱵᱚᱱ, ᱡᱚᱛᱚ ᱦᱚᱲ ᱵᱚᱱ ᱱᱤᱞᱟᱹᱢ ᱪᱟᱵᱟᱜᱼᱟ᱾ ᱚᱱᱟᱛᱮ ᱯᱟᱦᱞᱮ ᱟᱢᱟᱜ ᱨᱮᱱ ᱥᱚᱢᱟᱡᱽ ᱧᱮᱞ ᱠᱚᱢ, ᱚᱱᱟ ᱵᱟᱫ ᱮᱴᱟᱜ ᱦᱚᱲ ᱧᱮᱞ ᱠᱚᱢ᱾ ᱥᱤᱫᱷᱟᱹ ᱥᱤ ᱵᱟᱛ ᱠᱟᱱᱟ, ᱡᱟᱦᱟᱸ ᱠᱚᱢ ᱦᱟᱨᱟ ᱵᱩᱨᱩ ᱟᱠᱟᱱ, ᱡᱟᱦᱟᱸ ᱠᱚᱢ ᱞᱟᱹᱴᱩ ᱟᱠᱟᱱ, ᱡᱟᱦᱟᱸ ᱟᱢᱮ ᱞᱟᱹᱴᱩ ᱟᱠᱟᱫ ᱢᱮ, ᱩᱱᱤ ᱞᱟᱹᱴᱩᱭᱮᱢ, ᱩᱱᱤ ᱫᱷᱮᱭᱟᱱᱮᱢ, ᱩᱱᱤ ᱡᱮᱢᱚᱱ ᱢᱚᱡᱽ ᱛᱮ ᱥᱟᱨ ᱥᱟᱹᱜᱩᱱ ᱛᱮ ᱫᱚᱦᱚᱭᱮᱢ, ᱤᱱᱟᱹᱜᱮ ᱤᱧ ᱫᱩᱧ ᱢᱮᱱᱟ᱾ ᱟᱨ ᱡᱮᱢᱚᱱ ᱠᱚᱲᱟ ᱠᱚ ᱱᱚᱣᱟ ᱥᱤᱠᱷᱱᱟᱹᱛ ᱡᱚᱛᱚ ᱦᱚᱲ ᱵᱚᱱ ᱠᱮᱴᱮᱡ ᱟᱛᱮ ᱵᱚᱱ ᱨᱚᱲ ᱫᱟᱲᱮᱭᱟᱜ᱾ ᱟᱵᱚ ᱢᱤᱫ ᱦᱚᱲ ᱨᱚᱲ ᱛᱮ ᱵᱟᱝ ᱦᱩᱭᱩᱜᱼᱟ᱾ ᱡᱟᱦᱟᱸᱭ ᱜᱮ ᱟᱢᱮᱢ ᱨᱚᱲᱟ, ᱤᱧᱤᱧ ᱨᱚᱲᱟ, ᱱᱩᱭ ᱨᱚᱲᱟ, ᱠᱳᱭ ᱵᱟᱝ ᱦᱩᱭᱩᱜᱼᱟ᱾ ᱡᱤᱥ ᱫᱤᱱ ᱯᱩᱨᱟᱹ ᱫᱚᱞᱵᱚᱞ ᱠᱮ ᱥᱟᱛᱷ ᱨᱚᱲ ᱵᱚᱱ ᱮᱦᱚᱵ ᱠᱮᱫᱟ, ᱥᱚᱢᱟᱡᱽ ᱨᱮᱱᱟᱜ ᱮᱠ ᱮᱠ ᱵᱟᱛ, ᱮᱠ ᱮᱠ ᱠᱟᱛᱷᱟ ᱡᱚᱵ ᱫᱷᱟᱨᱟᱛᱟᱞ ᱨᱮ ᱨᱚᱲ ᱠᱟᱛᱮ, ᱯᱷᱮᱰ ᱠᱟᱛᱮ, ᱫᱷᱟᱨᱟᱛᱟᱞ ᱨᱮ ᱯᱷᱮᱰ ᱠᱟᱛᱮ ᱠᱟᱹᱢᱤ ᱵᱚᱱ ᱫᱷᱩᱨᱟᱹᱣ ᱮᱱᱟ, ᱛᱚᱵᱮ ᱥᱟᱱᱛᱟᱲ ᱥᱚᱢᱟᱡᱽ ᱮᱠᱫᱚᱢ ᱵᱟᱫᱞᱟᱣ ᱦᱩᱭᱩᱜᱼᱟ, ᱮᱠᱫᱚᱢ ᱱᱤᱥᱪᱤᱛ ᱠᱟᱱᱟ, ᱵᱟᱫᱞᱟᱣ ᱟᱭᱮᱜᱟ ᱦᱤ ᱟᱭᱮᱜᱟ, ᱠᱳᱭ ᱨᱳᱠ ᱱᱟᱦᱤ ᱥᱟᱠᱛᱟ ᱠᱳᱭ ᱢᱟᱭᱠᱮᱞᱟᱞ᱾ ᱛᱚ ᱟᱵᱚ ᱠᱚ ᱠᱚᱲᱟ ᱠᱚ ᱠᱮᱴᱮᱡᱚᱜ ᱦᱩᱭᱩᱜ ᱛᱟᱵᱚᱱᱟ, ᱟᱨ ᱟᱯᱱᱮ ᱡᱚᱱᱯᱨᱚᱛᱤᱱᱤᱫᱷᱤ ᱡᱟᱛᱮ ᱜᱮ ᱢᱮᱱᱟᱜ ᱵᱚᱱ, ᱩᱥᱠᱳ ᱪᱟᱲ ᱠᱮ ᱵᱚᱞᱣᱟᱱᱟ, ᱮᱠ ᱮᱠ ᱢᱩᱫᱽᱫᱮ ᱯᱮ ᱵᱚᱞᱣᱟᱱᱟ ᱦᱟᱭ, ᱟᱨ ᱡᱚ ᱱᱟᱦᱤ ᱵᱚᱞᱱᱟ, ᱟᱱᱮ ᱣᱟᱞᱮ ᱠᱟᱞ ᱢᱮ ᱩᱥᱠᱳ ᱟᱸᱠᱷ ᱫᱤᱠᱷᱟ ᱠᱮ ᱵᱟᱛ ᱠᱟᱨᱱᱟ, ᱟᱝᱜᱩᱞᱤ ᱫᱤᱠᱷᱟ ᱠᱮ ᱵᱟᱛ ᱠᱟᱨᱱᱟ ᱦᱟᱭ ᱠᱤ ᱵᱷᱟᱭ, ᱟᱜᱟᱨ ᱟᱯ ᱱᱟᱦᱤ ᱵᱚᱞᱮ, ᱟᱱᱮ ᱣᱟᱞᱮ ᱠᱟᱞ ᱢᱮ ᱦᱟᱢ ᱞᱳᱜ ᱡᱟᱵ ᱵᱟᱫᱞᱮᱝᱜᱮ, ᱩᱥ ᱵᱟᱫᱞᱟᱣ ᱠᱮ ᱥᱚᱢᱚᱭ ᱵᱷᱤᱠ ᱢᱟᱛ ᱢᱟᱝᱜᱤᱭᱮᱜᱟ ᱵᱷᱳᱴ ᱠᱟ, ᱩᱥ ᱵᱟᱫᱞᱟᱣ ᱠᱮ ᱥᱚᱢᱚᱭ ᱭᱮ ᱢᱟᱛ ᱵᱚᱞᱮᱜᱟ ᱦᱟᱢ ᱥᱚᱢᱟᱡᱽ ᱠᱟ ᱟᱫᱢᱤ, ᱦᱟᱢᱠᱳ ᱮᱠᱫᱚᱢ ᱱᱟᱦᱤ, ᱦᱟᱢ ᱞᱳᱜ ᱩᱥ ᱞᱳᱜᱳ ᱠᱳ ᱫᱮᱝᱜᱮ ᱡᱚ ᱦᱟᱢᱟᱨᱮ ᱥᱚᱢᱟᱡᱽ ᱠᱮ ᱞᱤᱭᱮ ᱵᱳᱞᱟ ᱦᱟᱭ, ᱞᱟᱲᱟ ᱦᱟᱭ, ᱫᱳᱲᱟ ᱦᱟᱭ, ᱠᱷᱩᱫ ᱠᱟ ᱠᱷᱩᱱ ᱯᱟᱥᱤᱱᱟ ᱵᱟᱦᱟᱭᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱱᱤᱛᱚᱜ ᱵᱚᱱ ᱧᱮᱞᱮᱫ, ᱤᱭᱚᱝ ᱡᱮᱱᱟᱨᱮᱥᱚᱱ, ᱩᱱᱠᱩ ᱟᱵᱚ ᱞᱩᱛᱩᱨ ᱨᱮᱵᱚᱱ ᱨᱮᱵᱮᱫ ᱢᱟ, ᱱᱩᱠᱤᱱ ᱫᱟᱫᱟ ᱡᱟᱦᱟᱸ ᱫᱟᱢᱮᱱ ᱫᱟᱢᱮᱱ ᱠᱟᱛᱷᱟ ᱠᱤᱱ ᱞᱟᱹᱭ ᱠᱮᱜᱼᱟ, ᱱᱚᱣᱟ ᱵᱚᱱ ᱵᱚᱦᱚᱜ ᱨᱮᱵᱚᱱ ᱥᱟᱡᱟᱣ ᱢᱟ, ᱟᱨ ᱡᱟᱦᱟᱸ ᱛᱤᱱᱟᱹᱜ ᱠᱚ ᱡᱚᱱ ᱯᱨᱚᱛᱤᱱᱤᱫᱷᱤ ᱦᱮᱱᱟᱜ ᱠᱚ, ᱩᱱᱠᱩ ᱢᱩᱸᱦ ᱛᱳᱲ ᱡᱚᱵᱟᱵ ᱵᱚᱱ ᱮᱢᱟ ᱠᱚᱢᱟ, ᱟᱨ ᱱᱩᱠᱩ ᱡᱟᱦᱟᱸ ᱛᱤᱱᱟᱹᱜ ᱟᱹᱛᱩ ᱨᱮᱠᱚ ᱫᱟᱬᱟᱱ, ᱡᱚᱛᱚ ᱵᱚᱱ ᱪᱤᱱᱦᱟᱹᱛ ᱠᱚᱢᱟ᱾ ᱛᱮᱦᱮᱧ ᱫᱚ ᱤᱱᱟᱹᱜ ᱜᱮ, ᱫᱷᱟᱱᱵᱟᱫᱽ ᱨᱮ ᱦᱮᱱᱟᱜ ᱟᱠᱟᱫ ᱞᱤᱧᱟ, ᱛᱮᱦᱮᱧ ᱫᱚ ᱱᱤᱱᱟᱹᱜ ᱜᱮ, ᱥᱟᱱᱟᱢ ᱠᱚᱜᱮ ᱡᱚᱦᱟᱨ᱾